ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱯᱮ ᱠᱚ ᱥᱟᱢᱟᱝ ᱛᱮ ᱱᱚᱝᱠᱟᱱ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱧᱮᱞ ᱞᱮᱠᱷᱟᱱ ᱱᱤᱦᱟᱹᱛ ᱦᱟᱦᱟᱲᱟ ᱯᱮ ᱵᱩᱡᱷᱟᱹᱣᱟ, ᱱᱟᱥᱮᱱᱟᱜ ᱯᱮ ᱩᱭᱦᱟᱹᱨ ᱟᱹᱪᱩᱨᱟ, ᱪᱮᱫ ᱫᱩᱱᱤᱭᱟᱹ ᱨᱮ ᱱᱚᱝᱠᱟ ᱦᱚᱸ ᱦᱩᱭᱩᱜ ᱠᱟᱱᱟ? ᱥᱟᱹᱨᱤ ᱜᱮ ᱵᱚᱭᱦᱟ ᱢᱤᱥᱤ ᱠᱚ, ᱦᱩᱭᱩᱜ ᱠᱟᱱᱟ, ᱟᱞᱮ ᱟᱹᱛᱩ ᱨᱮ ᱦᱩᱭ ᱟᱠᱟᱱᱟ, ᱟᱞᱮ ᱚᱲᱟᱜ ᱨᱮ ᱦᱩᱭ ᱟᱠᱟᱱᱟ, ᱟᱞᱮ ᱴᱚᱞᱟ ᱯᱟᱥᱮ ᱨᱮ ᱦᱩᱭ ᱟᱠᱟᱱᱟ᱾ ᱚᱱᱟ ᱠᱷᱟᱹᱛᱤᱨ ᱱᱚᱣᱟ ᱜᱷᱚᱴᱚᱱᱟ ᱫᱚ ᱟᱹᱜᱩ ᱠᱟᱛᱮ ᱤᱧ ᱦᱮᱡ ᱟᱠᱟᱱᱟ᱾ ᱟᱯᱮ ᱦᱚᱸ ᱟᱸᱡᱚᱢ ᱛᱟᱵᱚᱱ ᱯᱮ, ᱟᱸᱡᱚᱢ ᱞᱮᱠᱷᱟᱱ ᱯᱮ ᱴᱷᱤᱠᱟᱹᱭᱟ ᱥᱟᱹᱨᱤᱜᱮ ᱱᱚᱝᱠᱟ ᱦᱚᱸ ᱦᱩᱭᱩᱜ ᱠᱟᱱᱟ, ᱱᱩᱱᱟᱹᱜ ᱰᱮᱧᱡᱟᱨ ᱦᱚᱲ ᱦᱚᱸ ᱫᱩᱱᱤᱭᱟᱹ ᱨᱮᱠᱚ ᱫᱟᱬᱟᱱ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ, ᱱᱚᱣᱟ ᱫᱷᱟᱹᱨᱛᱤ ᱯᱩᱨᱤ ᱨᱮ ᱟᱹᱰᱤ ᱨᱚᱠᱚᱢ ᱦᱚᱲ ᱟᱹᱰᱤᱜᱟᱱ ᱯᱨᱚᱯᱷᱮᱥᱚᱱ ᱵᱚᱱ ᱟᱯᱱᱟᱨ ᱠᱟᱜᱼᱟ᱾ ᱚᱠᱚᱭ ᱛᱟᱨ ᱪᱮᱫ ᱮ ᱪᱤᱠᱟᱹᱭᱮᱫᱼᱟᱭ? ᱦᱚᱲᱮ ᱜᱚᱡᱮᱫ ᱠᱚᱣᱟᱭ ᱴᱟᱠᱟ ᱠᱷᱟᱹᱛᱤᱨ, ᱚᱠᱚᱭ ᱛᱟᱨ ᱪᱟᱹᱠᱨᱤ ᱠᱟᱜᱼᱟᱭ, ᱟᱹᱰᱤ ᱢᱟᱨᱟᱝ ᱮ ᱪᱟᱹᱠᱨᱤ ᱠᱟᱜᱼᱟᱭ ᱯᱩᱭᱥᱟᱹ ᱠᱷᱟᱹᱛᱤᱨ᱾ ᱴᱟᱠᱟ ᱯᱩᱭᱥᱟᱹ ᱵᱟᱭ ᱧᱟᱢ ᱞᱮᱠᱷᱟᱱ, ᱥᱮᱞᱟᱨᱤ ᱵᱟᱭ ᱧᱟᱢ ᱞᱮᱠᱷᱟᱱ ᱩᱱᱤ ᱪᱟᱹᱠᱨᱤ ᱵᱟᱹᱜᱤ ᱠᱮᱭᱟᱭ᱾ ᱵᱟᱦᱟᱫᱩᱨ ᱥᱚᱨᱮᱱ ᱡᱩᱫᱤ ᱛᱮᱦᱮᱧ ᱵᱷᱤᱰᱤᱭᱳᱭ ᱵᱮᱱᱟᱣᱮᱫᱼᱟᱭ, ᱩᱱᱤ ᱦᱚᱸ ᱯᱩᱭᱥᱟᱹ ᱠᱷᱟᱹᱛᱤᱨ ᱜᱮ ᱯᱩᱭᱥᱟᱹᱭ ᱧᱟᱢᱮᱫᱼᱟᱭ᱾ ᱡᱩᱫᱤ ᱥᱤᱝᱜᱩ ᱢᱟᱨᱰᱤ ᱵᱞᱚᱜᱤᱝ ᱮ ᱵᱮᱱᱟᱣᱮᱫᱼᱟᱭ, ᱩᱱᱤ ᱦᱚᱸ ᱯᱩᱭᱥᱟᱹ ᱠᱷᱟᱹᱛᱤᱨ ᱜᱮ, ᱯᱩᱭᱥᱟᱹᱭ ᱧᱟᱢᱮᱫ ᱠᱷᱟᱹᱛᱤᱨ ᱚᱱᱛᱮ ᱮᱢᱟᱱ ᱛᱮ ᱦᱟᱱᱛᱮ ᱱᱟᱛᱮ ᱪᱟᱞᱟᱜ ᱠᱟᱱᱛᱮ ᱯᱷᱩᱴᱵᱚᱞ ᱮᱱᱮᱡ ᱠᱚᱨᱮᱱᱟᱜ ᱵᱞᱚᱜᱤᱝ ᱮ ᱵᱮᱱᱟᱣᱮᱫᱼᱟᱭ᱾ ᱞᱚᱵᱚ ᱦᱟᱸᱥᱫᱟ ᱡᱩᱫᱤ ᱤᱱᱴᱟᱨᱱᱮᱥᱱᱟᱞ ᱵᱞᱚᱜᱟᱨ, ᱩᱱᱤ ᱦᱚᱸ ᱯᱩᱭᱥᱟᱹ ᱠᱷᱟᱹᱛᱤᱨ᱾ ᱩᱱᱤ ᱡᱩᱫᱤ ᱯᱩᱭᱥᱟᱹ ᱵᱟᱭ ᱧᱟᱢ ᱠᱮᱭᱟᱭ, ᱛᱚᱵᱮ ᱫᱚ ᱩᱱᱤ ᱦᱚᱸ ᱵᱞᱚᱜᱤᱝ ᱵᱟᱭ ᱠᱚᱨᱟᱣ ᱠᱮᱭᱟᱭ, ᱨᱩᱣᱟᱹᱲ ᱦᱮᱡ ᱠᱚᱜᱼᱟᱭ, ᱚᱲᱟᱜ ᱨᱮ ᱛᱟᱦᱮᱸ ᱠᱚᱜᱼᱟᱭ᱾ ᱚᱱᱠᱟ ᱜᱮ ᱡᱟᱦᱟᱸ ᱛᱤᱱᱟᱹᱜ ᱜᱮ ᱥᱤᱝᱜᱚᱨ, ᱜᱳᱯᱤᱱᱟᱛᱷ ᱢᱩᱨᱢᱩ ᱦᱩᱭᱮᱱ ᱟᱨ ᱵᱟᱝ ᱢᱚᱝᱜᱚᱞ ᱦᱟᱸᱥᱫᱟ ᱦᱩᱭᱮᱱ, ᱡᱩᱫᱤ ᱯᱩᱭᱥᱟᱹ ᱵᱟᱝ ᱠᱚ ᱧᱟᱢᱟ, ᱛᱚᱵᱮ ᱫᱚ ᱥᱮᱨᱮᱧ ᱵᱟᱠᱚ ᱪᱟᱞᱟᱜᱼᱟ, ᱦᱟᱱᱛᱮ ᱱᱟᱛᱮ ᱵᱟᱠᱚ ᱪᱟᱞᱟᱜᱼᱟ᱾ ᱟᱞᱵᱚᱢ ᱵᱷᱤᱰᱤᱭᱳ ᱡᱟᱦᱟᱸᱭ ᱠᱚᱠᱚ ᱵᱮᱱᱟᱣᱮᱫᱼᱟ, ᱦᱤᱨᱳ ᱦᱤᱨᱳᱭᱤᱱ ᱡᱟᱦᱟᱸᱭ ᱠᱚ ᱢᱮᱱᱟᱜ ᱠᱚᱣᱟ, ᱩᱱᱠᱩ ᱡᱩᱫᱤ ᱯᱩᱭᱥᱟᱹ ᱵᱟᱠᱚ ᱧᱟᱢᱟ, ᱛᱚᱵᱮ ᱫᱚ ᱩᱱᱠᱩ ᱦᱚᱸ ᱟᱞᱵᱚᱢ ᱵᱷᱤᱰᱤᱭᱳ ᱵᱟᱝ ᱠᱚ ᱠᱚᱨᱟᱣᱟ᱾ ᱚᱱᱠᱟ ᱜᱮ ᱯᱩᱭᱥᱟᱹ ᱠᱷᱟᱹᱛᱤᱨ ᱜᱮ ᱡᱚᱛᱚᱱᱟᱜ ᱠᱷᱮᱞ ᱪᱟᱹᱞᱩ ᱟᱠᱟᱱᱟ, ᱯᱩᱭᱥᱟᱹ ᱠᱷᱟᱹᱛᱤᱨ ᱜᱮ ᱱᱚᱣᱟ ᱫᱷᱟᱹᱨᱛᱤ ᱯᱩᱨᱤ ᱞᱟᱹᱭ ᱞᱮᱠᱷᱟᱱ ᱫᱚ ᱪᱟᱹᱞᱩ ᱟᱠᱟᱱᱟ᱾ ᱯᱩᱭᱥᱟᱹ ᱡᱩᱫᱤ ᱚᱠᱚᱭ ᱦᱚᱸ ᱵᱟᱭ ᱮᱢᱚᱜᱼᱟᱭ, ᱛᱚᱵᱮ ᱫᱚ ᱚᱠᱚᱭ ᱦᱚᱸ ᱵᱟᱝ ᱠᱚ ᱠᱟᱹᱢᱤᱭᱟ, ᱯᱷᱨᱤ ᱛᱮᱫᱚ ᱚᱠᱚᱭ ᱦᱚᱸ ᱵᱟᱝ ᱠᱚ ᱠᱟᱹᱢᱤᱭᱟ᱾ ᱪᱟᱥ ᱠᱟᱹᱢᱤ ᱡᱟᱦᱟᱸᱭ ᱦᱚᱸ ᱢᱩᱞᱤᱭᱟᱹᱭ ᱢᱮ ᱛᱮᱦᱮᱧ ᱯᱩᱭᱥᱟᱹᱭ ᱠᱚᱠᱚᱭᱟ᱾ ᱛᱚ ᱚᱱᱠᱟ ᱜᱮ ᱟᱹᱰᱤ ᱨᱚᱠᱚᱢ ᱯᱨᱚᱯᱷᱮᱥᱚᱱ ᱵᱚᱱ ᱟᱯᱱᱟᱨ ᱠᱟᱜᱼᱟ, ᱚᱱᱠᱟ ᱜᱮ ᱠᱤᱪᱷᱩ ᱜᱟᱱ ᱦᱚᱲ ᱫᱚ ᱠᱩᱢᱵᱽᱲᱩ ᱞᱟᱭᱤᱱ ᱠᱚ ᱟᱯᱱᱟᱨ ᱠᱟᱜᱼᱟ᱾ ᱥᱟᱹᱨᱤ ᱠᱟᱛᱷᱟ ᱫᱚ ᱦᱩᱭᱩᱜ ᱠᱟᱱᱟ, ᱠᱩᱢᱵᱽᱲᱩ ᱞᱟᱭᱤᱱ ᱠᱚ ᱟᱯᱱᱟᱨ ᱠᱟᱜᱼᱟ᱾ ᱱᱚᱝᱠᱟᱱ ᱠᱩᱢᱵᱽᱲᱩ ᱞᱟᱭᱤᱱ ᱱᱩᱱᱟᱹᱜ ᱴᱮᱠᱱᱤᱠ ᱛᱮ ᱦᱟᱭ ᱰᱤᱡᱤᱴᱟᱞ ᱦᱤᱥᱟᱹᱵ ᱛᱮᱠᱚ ᱠᱩᱢᱵᱽᱲᱩᱭᱮᱫᱼᱟ, ᱵᱟᱢ ᱴᱷᱤᱠᱟᱹ ᱫᱟᱲᱮᱭᱟᱠᱚᱣᱟ᱾ ᱵᱨᱮᱱ ᱱᱩᱱᱟᱹᱜ ᱥᱟᱨᱯ ᱟᱠᱟᱱ ᱛᱟᱠᱚᱣᱟ, ᱱᱩᱱᱟᱹᱜ ᱪᱩᱭᱦᱩᱨ ᱪᱟᱵᱟ ᱟᱠᱟᱱᱟ, ᱱᱩᱱᱟᱹᱜ ᱞᱟᱥᱮᱨ ᱟᱠᱟᱱ ᱛᱟᱠᱚᱣᱟ, ᱱᱚᱝᱠᱟ ᱮᱲᱮ ᱴᱟᱴᱠᱟ ᱜᱮᱠᱚ ᱞᱟᱹᱭᱮᱫᱼᱟ, ᱵᱟᱵᱚᱱ ᱴᱷᱤᱠᱟᱹ ᱫᱟᱲᱮᱭᱟᱜ ᱠᱟᱱᱟ, ᱠᱩᱢᱵᱽᱲᱩᱭᱮᱫ ᱠᱚᱣᱟ ᱠᱚ᱾ ᱛᱚ ᱱᱚᱣᱟ ᱫᱚ ᱥᱤᱫᱷᱟᱹ ᱥᱤᱫᱷᱟᱹᱧ ᱞᱟᱹᱭᱮᱫ ᱛᱟᱵᱚᱱᱟ, ᱜᱮᱥ ᱠᱩᱢᱵᱽᱲᱩ ᱴᱚᱞᱟ ᱴᱚᱞᱟ ᱨᱮᱠᱚ ᱫᱟᱬᱟᱱ ᱠᱟᱱᱟ᱾ ᱚᱠᱟ ᱞᱮᱠᱟ ᱠᱚ ᱫᱟᱬᱟᱱ ᱠᱟᱱᱟ, ᱪᱮᱫ ᱞᱮᱠᱟ ᱠᱚ ᱦᱤᱡᱩᱜ ᱠᱟᱱᱟ, ᱚᱱᱟ ᱠᱟᱹᱴᱤᱡ ᱯᱩᱨᱟᱹ ᱰᱤᱴᱮᱞᱥ ᱵᱚᱱ ᱵᱟᱲᱟᱭ ᱧᱟᱢᱟ᱾ ᱜᱮᱥ ᱠᱩᱢᱵᱽᱲᱩ, ᱟᱞᱮ ᱚᱲᱟᱜ ᱨᱮᱫᱚ ᱤᱧ ᱟᱭᱳ ᱢᱮᱱᱟᱭᱟ, ᱟᱨ ᱫᱟᱫᱟ ᱦᱤᱞᱤ ᱛᱟᱠᱚ ᱩᱱᱠᱩ ᱦᱚᱸ ᱡᱮ ᱡᱟᱦᱟᱨ ᱠᱟᱹᱢᱤ ᱨᱮ, ᱟᱨ ᱟᱹᱞᱤᱧ ᱦᱚᱸ ᱠᱟᱹᱢᱤ ᱨᱮ ᱥᱩᱴᱤᱝ ᱞᱤᱧ ᱪᱟᱞᱟᱜ ᱠᱟᱱᱟ ᱦᱟᱱᱛᱮ ᱱᱟᱛᱮ᱾ ᱡᱩᱫᱤ ᱥᱩᱴᱤᱝ ᱞᱤᱧ ᱥᱮᱱᱚᱜ ᱠᱟᱱᱟ ᱦᱟᱱᱛᱮ ᱱᱟᱛᱮ, ᱚᱲᱟᱜ ᱫᱚ ᱦᱟᱸᱜ ᱯᱷᱟᱸᱠᱟ ᱜᱮᱭᱟ, ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ, ᱠᱟᱹᱴᱤᱡ ᱜᱤᱫᱽᱨᱟᱹ ᱠᱚ, ᱩᱱᱠᱩ ᱠᱚ ᱠᱷᱮᱞ ᱵᱟᱲᱟᱭᱟ᱾ ᱛᱚ ᱱᱚᱝᱠᱟ ᱜᱮ ᱦᱚᱞᱟᱱᱟᱜ ᱠᱟᱛᱷᱟ, ᱵᱟᱨᱭᱟ ᱦᱚᱲ ᱠᱤᱱ ᱦᱮᱡ ᱮᱱᱟ ᱵᱟᱭᱤᱠ ᱛᱮ, ᱵᱟᱭᱤᱠ ᱛᱮᱠᱤᱱ ᱦᱮᱡ ᱮᱱᱟ᱾ ᱡᱩᱫᱤ ᱵᱟᱭᱤᱠ ᱛᱮᱠᱤᱱ ᱦᱮᱡ ᱮᱱᱟ, ᱟᱬᱜᱚᱭᱮᱱᱟᱠᱤᱱ, ᱟᱬᱜᱚ ᱠᱟᱛᱮ ᱩᱱᱠᱩ ᱜᱤᱫᱽᱨᱟᱹ ᱠᱚ ᱠᱩᱞᱤ ᱠᱮᱫ ᱠᱤᱱᱟ, "ᱱᱚᱣᱟ ᱚᱲᱟᱜ ᱠᱚᱨᱮ ᱫᱚ ᱦᱚᱲ ᱠᱚᱫᱚ ᱢᱮᱱᱟᱜ ᱠᱚᱣᱟ ᱥᱮ ᱵᱟᱹᱱᱩᱜ ᱠᱚᱣᱟ?" ᱩᱱᱠᱩ ᱠᱚ ᱞᱟᱹᱭᱮᱫᱼᱟ, "ᱵᱟᱹᱱᱩᱜ ᱠᱟᱜ ᱠᱚᱣᱟ᱾" ᱟᱫᱚ ᱚᱲᱟᱜ ᱠᱚᱨᱮ ᱠᱚ ᱩᱭᱩᱝ ᱵᱟᱲᱟ ᱠᱮᱫ ᱛᱮ ᱢᱟᱲᱟᱝ ᱥᱮᱫ ᱠᱚ ᱪᱟᱞᱟᱣᱮᱱᱟ᱾ ᱟᱨ ᱢᱤᱫᱴᱮᱱ ᱚᱲᱟᱜ ᱠᱚ ᱪᱟᱞᱟᱣᱮᱱᱟ, ᱚᱸᱰᱮ ᱢᱤᱫᱴᱮᱱ ᱵᱩᱰᱷᱤ ᱛᱟᱦᱮᱸ ᱠᱟᱱᱟᱭ, ᱢᱤᱫᱴᱮᱱ ᱵᱩᱰᱷᱤ ᱛᱟᱦᱮᱸ ᱠᱟᱱᱟᱭ, ᱢᱤᱫᱴᱮᱱ ᱵᱟᱹᱦᱩ ᱠᱩᱲᱤ ᱛᱟᱦᱮᱸ ᱠᱟᱱᱟᱭ᱾ ᱟᱪᱪᱷᱟ, ᱩᱱᱠᱤᱱ ᱠᱚ ᱠᱩᱞᱤ ᱠᱮᱫ ᱠᱤᱱᱟ, ᱟᱨ ᱟᱪᱪᱷᱟ, ᱟᱯᱮᱭᱟᱜ ᱜᱮᱥ ᱢᱮᱱᱟᱜᱼᱟ? ᱩᱱᱠᱤᱱ ᱠᱚ ᱞᱟᱹᱭᱮᱜᱼᱟ, ᱩᱱᱠᱤᱱ ᱠᱤᱱ ᱞᱟᱹᱭᱮᱜᱼᱟ, ᱩᱱᱠᱤᱱ ᱚᱲᱟᱜ ᱦᱚᱲ ᱞᱮᱠᱟ, ᱦᱚᱸ, ᱢᱮᱱᱟᱜ ᱠᱟᱜᱼᱟ᱾ ᱟᱫᱚ ᱱᱩᱠᱤᱱ ᱦᱚᱲ ᱠᱤᱱ ᱞᱟᱹᱭᱮᱜᱼᱟ, ᱱᱩᱠᱤᱱ ᱠᱩᱢᱵᱽᱲᱩ ᱠᱤᱱ ᱞᱟᱹᱭᱮᱜᱼᱟ, ᱟᱞᱮ ᱫᱚ ᱵᱞᱚᱠ ᱯᱟᱦᱴᱟ ᱛᱮᱞᱮ ᱦᱮᱡ ᱟᱠᱟᱱᱟ ᱟᱨ ᱵᱷᱮᱡᱟ ᱠᱟᱜ ᱞᱮᱭᱟ ᱠᱚ ᱵᱞᱚᱠ ᱠᱷᱚᱡ, ᱟᱨ ᱜᱮᱥ ᱴᱟᱝᱠᱤ ᱢᱮᱱᱟᱜ ᱠᱷᱟᱱ ᱫᱚ ᱫᱮ ᱮᱢᱚᱜ ᱯᱮ ᱟᱨ ᱜᱮᱥ ᱞᱮ ᱯᱮᱨᱮᱡ ᱟᱹᱜᱩ ᱟᱯᱮᱭᱟ ᱯᱷᱨᱤ ᱛᱮ᱾ ᱥᱚᱨᱠᱟᱨ ᱱᱤᱛᱚᱜ ᱮ ᱥᱩᱵᱤᱫᱷᱟ ᱠᱟᱜᱼᱟᱭ ᱯᱷᱨᱤ ᱛᱮ᱾ ᱟᱨ ᱯᱷᱨᱤ ᱡᱤᱱᱤᱥ ᱟᱸᱡᱚᱢ ᱞᱮᱠᱷᱟᱱ ᱢᱟ ᱱᱤᱦᱟᱹᱛᱤ ᱦᱟᱦᱟᱲᱟ ᱜᱮ ᱵᱩᱡᱷᱟᱹᱜᱼᱟ, ᱟᱹᱰᱤ ᱨᱟᱹᱥᱠᱟᱹ ᱵᱩᱡᱷᱟᱹᱜᱼᱟ᱾ ᱯᱷᱨᱤ ᱡᱤᱱᱤᱥ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ ᱥᱟᱹᱨᱤᱜᱮ ᱵᱚᱭᱦᱟ ᱢᱤᱥᱤ ᱠᱚ᱾ ᱡᱟᱦᱟᱸᱭ ᱦᱚᱸ ᱡᱩᱫᱤ ᱯᱷᱨᱤ ᱠᱟᱛᱷᱟᱭ ᱟᱸᱡᱚᱢᱟᱭ ᱥᱮ, ᱟᱹᱰᱤ ᱞᱚᱜᱚᱱ ᱢᱮᱫ ᱡᱟᱹᱯᱤᱫ ᱠᱟᱛᱮᱫ ᱫᱟᱹᱲ ᱥᱮᱱᱚᱜᱼᱟᱭ᱾ ᱯᱷᱨᱤ ᱛᱮ ᱡᱚᱢᱟᱜ ᱧᱟᱢᱚᱜ ᱠᱟᱱᱟ, ᱟᱹᱰᱤ ᱞᱚᱜᱚᱱᱮ ᱫᱟᱹᱲ ᱥᱮᱱᱚᱜᱼᱟᱭ᱾ ᱯᱷᱨᱤ ᱛᱮ ᱯᱩᱭᱥᱟᱹ ᱧᱟᱢᱚᱜ ᱠᱟᱱᱟ, ᱟᱹᱰᱤ ᱞᱚᱜᱚᱱᱮ ᱫᱟᱹᱲ ᱥᱮᱱᱚᱜᱼᱟᱭ᱾ ᱚᱱᱠᱟ ᱠᱟᱛᱷᱟ ᱜᱮ᱾ ᱛᱚ ᱪᱤᱠᱟᱹ ᱠᱟᱱᱟ, ᱯᱷᱨᱤ ᱠᱟᱛᱷᱟ ᱟᱸᱡᱚᱢ ᱛᱮ ᱩᱱᱠᱤᱱ ᱦᱚᱸ ᱞᱟᱹᱭᱮᱫ ᱠᱤᱱ, "ᱴᱷᱤᱠ ᱜᱮᱭᱟ ᱛᱚᱵᱮ᱾" ᱤᱱᱟᱹ ᱯᱚᱨᱮ ᱢᱤᱫᱴᱟᱝ ᱠᱚᱲᱟᱭ ᱥᱮᱴᱮᱨᱮᱱᱟᱭ᱾ ᱠᱚᱲᱟᱭ ᱥᱮᱴᱮᱨᱮᱱ ᱠᱷᱟᱱ ᱩᱱᱠᱤᱱ ᱫᱚ ᱟᱫᱚ ᱛᱷᱤᱨ ᱮᱱᱟ ᱠᱤᱱ᱾ ᱟᱫᱚ ᱩᱱᱤ ᱠᱚᱲᱟ ᱡᱚᱠᱷᱚᱱ ᱩᱱᱤ ᱠᱩᱞᱤ ᱠᱮᱫ ᱠᱤᱱᱟᱭ, ᱩᱱᱠᱤᱱ ᱠᱚ, "ᱚᱠᱟ ᱛᱮᱵᱤᱱ ᱦᱮᱡ ᱠᱟᱱᱟ?" ᱞᱟᱹᱭᱮᱫ ᱠᱤᱱ, "ᱟᱹᱞᱤᱧ ᱫᱚ ᱱᱚᱰᱮ ᱥᱤᱢ ᱞᱤᱧ ᱯᱟᱱᱛᱮᱭᱮᱫ ᱠᱚ ᱛᱟᱦᱮᱸᱫ, ᱥᱤᱢ ᱞᱤᱧ ᱯᱟᱱᱛᱮᱭᱮᱫ ᱠᱚ ᱛᱟᱦᱮᱸᱫ, ᱟᱨ ᱠᱟᱹᱴᱤᱡ ᱞᱤᱧ ᱫᱚᱨᱠᱟᱨ ᱟᱠᱚᱣᱟ ᱥᱮ ᱵᱮᱯᱟᱨᱤ ᱠᱟᱱᱟᱞᱤᱧ᱾" ᱚᱱᱠᱟ ᱞᱟᱹᱭ ᱠᱟᱛᱮ ᱚᱸᱰᱮ ᱠᱷᱚᱡ ᱟᱹᱰᱤ ᱞᱚᱜᱚᱱ ᱠᱤᱱ ᱩᱴᱷᱟᱹᱣ ᱮᱱᱟ, ᱡᱮᱦᱮᱛᱩ ᱩᱱᱤ ᱠᱚᱲᱟᱭ ᱥᱮᱴᱮᱨ ᱮᱱᱟ᱾ ᱱᱚᱣᱟ ᱫᱚ ᱟᱞᱮ ᱚᱲᱟᱜ ᱥᱩᱨ ᱨᱮᱱᱟᱜ ᱜᱷᱚᱴᱚᱱᱟ ᱠᱟᱱᱟ᱾ ᱟᱨ ᱟᱞᱮ ᱚᱲᱟᱜ ᱨᱮᱫᱚ ᱦᱟᱸᱜ ᱠᱤᱱ ᱯᱟᱱᱛᱮ ᱵᱟᱲᱟ ᱠᱮᱫ ᱠᱚᱣᱟ, ᱚᱠᱚᱭ ᱦᱚᱸ ᱵᱟᱹᱱᱩᱜ ᱠᱚᱣᱟ ᱡᱚᱠᱷᱚᱱ, ᱟᱫᱚ ᱠᱤᱱ ᱨᱩᱣᱟᱹᱲ ᱮᱱᱟ, ᱪᱮᱫᱟᱜ ᱥᱮ ᱜᱮᱴ ᱠᱚ ᱞᱟᱜᱟᱣ ᱟᱠᱟᱱᱟ᱾ ᱟᱨ ᱟᱹᱠᱤᱱ ᱠᱤᱱ ᱵᱷᱟᱹᱵᱤ ᱠᱮᱜᱼᱟ, ᱱᱩᱭ ᱚᱲᱟᱜ ᱨᱮᱫᱚ ᱥᱤᱥᱤᱴᱤᱵᱷᱤ ᱠᱚ ᱢᱮᱱᱟᱜ ᱠᱟᱜᱼᱟ, ᱠᱟᱹᱴᱤᱡ ᱧᱮᱞᱮᱫᱼᱟ ᱠᱚ ᱡᱚᱠᱷᱚᱱ ᱦᱟᱭᱯᱷᱟᱭ ᱧᱚᱜ, ᱛᱚᱵᱮ ᱫᱚ ᱥᱤᱥᱤᱴᱤᱵᱷᱤ ᱠᱚ ᱛᱟᱦᱮᱸ ᱠᱚᱜ ᱞᱮᱠᱟ ᱠᱚ ᱵᱩᱡᱷᱟᱹᱣᱮᱫᱼᱟ, ᱜᱮᱴ ᱯᱷᱮᱴ, ᱜᱨᱤᱞ ᱠᱚᱠᱚ ᱧᱮᱞᱮᱫ ᱠᱷᱟᱱ ᱚᱱᱠᱟ ᱠᱚ ᱵᱩᱡᱷᱟᱹᱣ ᱠᱮᱜᱼᱟ᱾ ᱛᱚᱵᱮ ᱛᱚ ᱚᱱᱟ ᱠᱷᱟᱹᱛᱤᱨ ᱟᱞᱮ ᱚᱲᱟᱜ ᱫᱚ ᱵᱷᱤᱛᱤᱨ ᱫᱚ ᱵᱟᱹᱠᱤᱱ ᱵᱚᱞᱚ ᱞᱮᱱᱟ, ᱵᱟᱦᱨᱮ ᱠᱷᱚᱡ ᱜᱮ ᱩᱭᱩᱝ ᱵᱟᱲᱟ ᱠᱟᱛᱮ ᱠᱤᱱ ᱨᱩᱣᱟᱹᱲ ᱮᱱᱟ᱾ ᱛᱚ ᱠᱟᱛᱷᱟ ᱪᱤᱠᱟᱹ ᱠᱟᱱᱟ, ᱤᱱᱟᱹ ᱯᱚᱨᱮ ᱟᱨ ᱢᱤᱫᱴᱟᱝ ᱚᱲᱟᱜ, ᱟᱨ ᱢᱤᱫᱴᱟᱝ ᱴᱚᱞᱟ, ᱟᱞᱮ ᱟᱹᱛᱩ ᱨᱮᱱᱟᱜ ᱜᱮ ᱟᱨ ᱢᱤᱫᱴᱟᱝ ᱴᱚᱞᱟ ᱠᱤᱱ ᱪᱟᱞᱟᱣᱮᱱᱟ᱾ ᱚᱱᱟ ᱴᱚᱞᱟ ᱨᱮ ᱢᱤᱫᱴᱟᱝ ᱵᱩᱰᱷᱤ ᱛᱟᱦᱮᱸ ᱠᱟᱱᱟᱭ᱾ ᱩᱱᱠᱤᱱ ᱦᱚᱲ ᱧᱮᱞ ᱠᱟᱛᱮᱫ ᱠᱤᱱ ᱵᱚᱞᱚᱱ ᱠᱟᱱᱟ᱾ ᱵᱩᱰᱷᱤ ᱛᱟᱦᱮᱸ ᱠᱟᱱᱟᱭ, ᱚᱸᱰᱮ ᱠᱤᱱ ᱵᱚᱞᱚᱭᱮᱱᱟ᱾ ᱵᱚᱞᱚ ᱠᱟᱛᱮᱫ ᱩᱱᱤ ᱠᱤᱱ ᱠᱩᱞᱤ ᱠᱮᱫᱮᱭᱟ, "ᱟᱪᱪᱷᱟ, ᱜᱮᱥ ᱢᱮᱱᱟᱜ ᱛᱟᱯᱮᱭᱟ?" ᱞᱟᱹᱭᱮᱫ ᱠᱤᱱ, "ᱦᱚᱸ, ᱢᱮᱱᱟᱜᱼᱟ᱾" "ᱟᱪᱪᱷᱟ, ᱵᱞᱚᱠ ᱯᱟᱥᱴᱟ ᱠᱷᱚᱡ ᱞᱤᱧ ᱦᱮᱡ ᱟᱠᱟᱱᱟ, ᱯᱷᱨᱤ ᱛᱮ ᱜᱮᱥ ᱞᱤᱧ ᱯᱮᱨᱮᱡᱮᱜᱼᱟ, ᱥᱚᱨᱠᱟᱨᱮ ᱵᱷᱮᱡᱟ ᱠᱟᱜ ᱞᱤᱧᱟ᱾" ᱩᱱᱠᱤᱱ ᱦᱚᱸ ᱥᱮᱢ ᱰᱟᱭᱞᱚᱜᱽ, ᱥᱮᱢ ᱥᱠᱨᱤᱯᱴ, ᱡᱚᱛᱚᱱᱟᱜ ᱜᱮ ᱥᱮᱢ᱾ ᱤᱱᱟᱹ ᱯᱚᱨᱮ ᱩᱱᱤ ᱵᱩᱰᱷᱤ ᱫᱚᱭ ᱛᱩᱞ ᱚᱰᱚᱠ ᱠᱮᱜᱼᱟᱭ, ᱛᱩᱞ ᱚᱰᱚᱠ ᱠᱮᱜᱼᱟᱭ᱾ ᱛᱩᱞ ᱚᱰᱚᱠ ᱠᱮᱫ ᱠᱷᱟᱱ ᱚᱱᱟ ᱜᱮᱥ ᱨᱮᱫᱚ ᱯᱮᱨᱮᱡ ᱛᱟᱦᱮᱸ ᱠᱟᱱᱟ᱾ ᱯᱮᱨᱮᱡ ᱛᱟᱦᱮᱸ ᱠᱟᱱ ᱠᱷᱟᱱ ᱟᱫᱚ ᱩᱱᱤ ᱵᱩᱰᱷᱤ ᱞᱟᱹᱭᱮᱫᱼᱟᱭ, "ᱯᱮᱨᱮᱡ ᱢᱟ ᱢᱮᱱᱟᱜ ᱜᱮᱭᱟ, ᱟᱨ ᱠᱤᱪᱷᱩ ᱜᱟᱱ ᱪᱟᱞᱟᱣ ᱟᱠᱟᱱᱟ, ᱦᱟᱯᱮ ᱟᱨ ᱠᱤᱪᱷᱩ ᱡᱩᱫᱤ ᱠᱤᱱ ᱯᱮᱨᱮᱡ ᱠᱷᱟᱱ ᱫᱚ ᱟᱹᱰᱤ ᱱᱟᱯᱟᱭ ᱠᱟᱛᱷᱟ, ᱛᱚᱵᱮ ᱫᱚᱧ ᱮᱢᱟ ᱠᱤᱱᱟ᱾" ᱟᱫᱚ ᱚᱱᱟ ᱠᱷᱟᱹᱛᱤᱨ ᱛᱩᱞ ᱚᱰᱚᱠᱟᱜ ᱠᱤᱱᱟᱭ᱾ ᱛᱩᱞ ᱚᱰᱚᱠ ᱛᱟᱭᱚᱢ ᱪᱮᱫ ᱮ ᱪᱤᱠᱟᱹᱭᱮᱱᱟ, ᱩᱱᱠᱤᱱ ᱵᱟᱭᱤᱠ ᱨᱮᱠᱤᱱ ᱫᱩᱲᱩᱵ ᱮᱱᱟ, ᱤᱱᱟᱹ ᱯᱚᱨᱮ ᱠᱤᱱ ᱤᱫᱤ ᱠᱮᱜᱼᱟ᱾ ᱤᱫᱤ ᱠᱮᱫ ᱠᱤᱱ 1 ᱜᱷᱚᱱᱴᱟ, 2 ᱜᱷᱚᱱᱴᱟ, 3 ᱜᱷᱚᱱᱴᱟ ᱣᱮᱴ ᱠᱮᱫ ᱠᱤᱱᱟᱭ, ᱵᱟᱹᱠᱤᱱ ᱦᱮᱡ ᱞᱮᱱᱟ᱾ ᱟᱫᱚ ᱴᱚᱞᱟ ᱴᱚᱞᱟ ᱫᱟᱬᱟ ᱫᱟᱬᱟ ᱛᱮ ᱠᱩᱞᱤᱭᱮᱫ ᱠᱤᱱᱟᱭ, "ᱚᱠᱟ ᱥᱮᱫ ᱱᱚᱛᱮ ᱯᱟᱨᱟ ᱠᱤᱱ ᱦᱮᱡ ᱮᱱᱟ ᱵᱟᱨᱭᱟ ᱜᱮᱥ ᱵᱟᱞᱟ ᱯᱮᱨᱮᱡ ᱠᱟᱛᱷᱟ?" ᱩᱱᱠᱤᱱ ᱠᱤᱱ ᱞᱟᱹᱭ ᱠᱮᱜᱼᱟ, "ᱱᱚᱣᱟ ᱫᱚᱠᱟᱱ ᱥᱮᱫ ᱨᱮ ᱜᱟᱹᱰᱤ ᱞᱮ ᱛᱤᱸᱜᱩ ᱠᱟᱜᱼᱟ, ᱩᱠᱩᱨᱤᱡ ᱠᱚ?" ᱟᱪᱪᱷᱟ, ᱤᱱᱟᱹ ᱯᱚᱨᱮ ᱩᱱᱠᱩ ᱠᱚ ᱞᱟᱹᱭᱮᱫᱼᱟ, "ᱪᱮᱫ ᱦᱚᱸ ᱜᱮᱥ ᱯᱷᱮᱥ ᱵᱟᱞᱟ ᱱᱚᱝᱠᱟ ᱵᱟᱹᱠᱤᱱ ᱦᱮᱡ ᱟᱠᱟᱱᱟ᱾" ᱟᱫᱚ ᱠᱤᱪᱷᱩ ᱜᱟᱱ ᱠᱚ ᱧᱮᱞ ᱞᱮᱫ ᱠᱤᱱᱟ, ᱞᱟᱹᱭᱮᱫ ᱠᱚ, "ᱜᱮᱥ ᱠᱚ ᱜᱚᱜ ᱠᱟᱛᱮᱫ ᱢᱟ ᱵᱟᱨ ᱦᱚᱲ ᱢᱟ ᱱᱟᱛᱮ ᱠᱤᱱ ᱪᱟᱞᱟᱣᱮᱱᱟ ᱩᱴᱷᱟᱹᱣ᱾" ᱤᱱᱟᱹ ᱯᱚᱨᱮ ᱟᱨ ᱢᱤᱫ ᱦᱚᱲ ᱚᱱᱠᱟ ᱜᱮ ᱩᱱᱤ ᱦᱚᱸ ᱯᱟᱱᱛᱮ ᱦᱮᱡ ᱟᱠᱟᱱᱟ, ᱯᱟᱱᱛᱮ ᱦᱮᱡ ᱟᱠᱟᱱᱟ, ᱟᱪᱪᱷᱟ, ᱜᱮᱥ ᱵᱟᱞᱟ ᱠᱤᱱ ᱦᱮᱡ ᱞᱮᱱᱟ ᱠᱤ? ᱟᱞᱮᱭᱟᱜ ᱴᱮᱝᱠᱤ ᱢᱤᱫᱴᱟᱝ ᱠᱤᱱ ᱤᱫᱤ ᱠᱮᱜᱼᱟ, ᱟᱞᱮᱭᱟᱜ ᱴᱮᱝᱠᱤ ᱤᱫᱤ ᱠᱟᱛᱮ ᱱᱚᱛᱮ ᱠᱤᱱ ᱪᱟᱞᱟᱣ ᱟᱠᱟᱱᱟ᱾ ᱩᱱᱠᱤᱱ ᱦᱚᱸ ᱞᱟᱹᱭ ᱠᱮᱜᱼᱟ, ᱩᱱᱠᱤᱱᱟᱜ ᱠᱟᱛᱷᱟ ᱟᱸᱡᱚᱢ ᱛᱮ ᱱᱟᱹᱠᱩ ᱦᱚᱲ ᱠᱚ ᱞᱟᱹᱭ ᱠᱮᱜᱼᱟ, ᱵᱟᱝᱟ ᱛᱚ, ᱱᱚᱛᱮ ᱨᱮᱫᱚ ᱜᱮᱥ ᱵᱟᱞᱟ ᱫᱚ ᱚᱠᱚᱭ ᱦᱚᱸ ᱵᱟᱠᱚ ᱦᱮᱡ ᱟᱠᱟᱱᱟ ᱟᱨ ᱵᱟᱝ ᱴᱮᱝᱠᱤ ᱯᱮᱨᱮᱡ ᱵᱟᱞᱟ ᱫᱚ ᱚᱠᱚᱭ ᱦᱚᱸ ᱵᱟᱠᱚ ᱦᱮᱡ ᱟᱠᱟᱱᱟ, ᱢᱮᱱᱠᱷᱟᱱ ᱵᱟᱨ ᱦᱚᱲ ᱫᱚ ᱴᱮᱝᱠᱤ ᱤᱫᱤ ᱠᱟᱛᱮ ᱱᱚᱛᱮ ᱠᱤᱱ ᱪᱟᱞᱟᱣᱮᱱᱟ᱾ ᱚᱱᱟ ᱠᱷᱚᱵᱚᱨ ᱠᱚ ᱵᱟᱰᱟᱭ ᱠᱮᱜᱼᱟ᱾ ᱛᱚᱵᱮ ᱫᱚ ᱯᱷᱟᱭᱱᱟᱞᱤ ᱱᱚᱰᱮ ᱵᱟᱰᱟᱭᱮᱱᱟ ᱡᱮ ᱜᱮᱥ ᱯᱮᱨᱮᱡ ᱵᱟᱞᱟ ᱫᱚ ᱪᱤᱞᱤ ᱦᱚᱸ ᱵᱟᱠᱚ ᱦᱮᱡ ᱞᱮᱱᱟ ᱵᱞᱚᱠ ᱯᱟᱦᱴᱟ ᱛᱮᱫᱚ᱾ ᱩᱱᱠᱤᱱ ᱡᱟᱦᱟᱸᱭ ᱠᱤᱱ ᱦᱤᱡᱩᱜ ᱠᱟᱱ ᱛᱟᱦᱮᱸᱫ, ᱩᱱᱠᱤᱱ ᱫᱚ ᱠᱷᱩᱵ ᱢᱟᱨᱟᱝ, ᱥᱚᱠᱛᱚ ᱢᱟᱨᱟᱝ, ᱢᱟᱱᱮ ᱯᱷᱨᱚᱰ ᱠᱟᱱᱟ ᱠᱤᱱ ᱟᱨ ᱠᱩᱢᱵᱽᱲᱩ ᱠᱟᱱᱟ ᱠᱤᱱ᱾ ᱩᱱᱠᱤᱱᱟᱜ ᱯᱨᱚᱥᱮᱥ ᱫᱚ ᱪᱮᱫ? ᱜᱮᱥ ᱯᱮᱨᱮᱡ ᱞᱟᱹᱭ ᱠᱟᱛᱮᱫ ᱚᱱᱟ ᱴᱮᱝᱠᱤ ᱠᱤᱱ ᱤᱫᱤᱭᱟ, ᱴᱮᱝᱠᱤ ᱪᱟᱞᱟᱣ ᱠᱟᱛᱮᱫ ᱟᱫᱚ ᱠᱤᱱ ᱟᱹᱠᱷᱨᱤᱧᱟ 500, 1000, ᱚᱱᱟ ᱦᱤᱥᱟᱹᱵ ᱛᱮ᱾ ᱛᱚ ᱱᱚᱣᱟ ᱫᱚ ᱢᱤᱫᱴᱟᱝ ᱥᱠᱮᱢ ᱞᱮᱠᱟᱱᱟᱜ ᱠᱟᱱᱟ, ᱠᱩᱢᱵᱽᱲᱩ ᱥᱠᱮᱢ᱾ ᱛᱚ ᱱᱩᱠᱩ ᱪᱮᱫ ᱠᱚ ᱪᱤᱠᱟᱹᱭᱮᱫᱼᱟ? ᱩᱱᱠᱩ ᱚᱲᱟᱜ ᱨᱮᱠᱚ ᱧᱮᱞᱮᱫ ᱠᱚᱣᱟ, ᱟᱹᱛᱩ ᱟᱹᱛᱩ ᱠᱚ ᱥᱮᱱᱚᱜ ᱠᱟᱱᱟ, ᱚᱲᱟᱜ ᱨᱮᱠᱚ ᱧᱮᱞᱮᱫ ᱠᱚᱣᱟ, ᱡᱟᱦᱟᱸ ᱠᱚ ᱚᱲᱟᱜ ᱨᱮ ᱢᱩᱨᱚᱵᱵᱤ ᱵᱟᱹᱱᱩᱜ ᱠᱟᱜ ᱠᱚᱣᱟ, ᱵᱩᱰᱷᱤ ᱦᱚᱲ ᱠᱚ ᱢᱮᱱᱟᱜ ᱠᱚᱣᱟ, ᱩᱱᱠᱩ ᱢᱟ ᱩᱱᱟᱹᱜ ᱵᱟᱠᱚ ᱵᱟᱲᱟᱭᱟ᱾ ᱟᱫᱚ ᱩᱱᱠᱩ ᱜᱮᱠᱚ ᱴᱟᱨᱜᱮᱴᱮᱫ ᱠᱚᱣᱟ᱾ ᱴᱟᱨᱜᱮᱴ ᱯᱚᱨᱮ ᱩᱱᱠᱩ ᱴᱷᱮᱡ ᱠᱷᱚᱡ ᱚᱱᱟ ᱜᱮᱥ ᱴᱮᱝᱠᱤ ᱠᱚ ᱦᱟᱛᱟᱣᱮᱫ ᱛᱮ ᱟᱫᱚ ᱠᱚ ᱧᱤᱨᱩᱜ ᱠᱟᱱᱟ᱾ ᱚᱱᱟ ᱥᱟᱞᱟᱜ ᱛᱮ ᱟᱨᱦᱚᱸ ᱠᱷᱟᱛᱟ ᱠᱚᱠᱚ ᱠᱚᱭᱮᱫ ᱠᱚᱣᱟ, ᱠᱷᱟᱛᱟ ᱠᱚ ᱫᱮ᱾ ᱠᱷᱟᱛᱟ ᱠᱚ ᱠᱚᱭ ᱞᱮᱠᱷᱟᱱ ᱩᱱᱠᱩ ᱛᱟᱭᱚᱢ ᱵᱤᱫᱟᱹᱞ ᱚᱱᱟ ᱟᱹᱠᱷᱨᱤᱧ ᱠᱚ ᱥᱚᱦᱚᱡᱚᱜᱼᱟ, ᱥᱩᱵᱤᱫᱷᱟᱜ ᱟᱠᱚ᱾ ᱠᱷᱟᱛᱟ ᱧᱮᱞᱛᱮ ᱦᱟᱸᱰᱮ ᱴᱮᱝᱠᱤ ᱵᱟᱞᱟ ᱟᱹᱰᱤ ᱞᱚᱜᱚᱱ ᱠᱚ ᱦᱟᱛᱟᱣᱟ, ᱚᱱᱟ ᱠᱷᱟᱹᱛᱤᱨ ᱠᱷᱟᱛᱟ ᱠᱚᱫᱚ ᱠᱚ ᱠᱚᱭᱮᱫ ᱠᱚᱣᱟ᱾ ᱛᱚ ᱱᱚᱜᱼᱚᱭ ᱱᱚᱝᱠᱟ ᱟᱞᱮ ᱮᱨᱤᱭᱟ ᱨᱮ ᱟᱹᱰᱤ ᱡᱳᱨ ᱠᱚ ᱦᱤᱡᱩᱜ ᱠᱟᱱᱟ ᱚᱱᱠᱟᱱ ᱦᱚᱲ᱾ ᱟᱨ ᱱᱚᱣᱟ ᱵᱷᱤᱰᱤᱭᱳ ᱵᱮᱱᱟᱣ ᱠᱟᱛᱮᱫ ᱟᱯᱮ ᱡᱷᱚᱛᱚ ᱦᱚᱲ ᱴᱷᱮᱱᱤᱧ ᱵᱟᱲᱟᱭ ᱦᱚᱪᱚᱭᱮᱫ ᱯᱮᱭᱟ, ᱡᱟᱦᱟᱸᱭ ᱦᱚᱸ ᱡᱩᱫᱤ ᱟᱱᱱᱳᱱ ᱯᱟᱨᱥᱚᱱ ᱦᱤᱡᱩᱜ ᱠᱟᱱᱟᱭ ᱚᱲᱟᱜ ᱛᱮ ᱟᱨ ᱚᱱᱠᱟ ᱜᱮᱥ ᱯᱮᱨᱮᱡ ᱮᱢᱟᱱ ᱛᱮᱢᱟᱱ ᱯᱮᱨᱮᱡ ᱠᱟᱛᱷᱟᱭ ᱞᱟᱹᱭᱮᱫᱼᱟᱭ, ᱠᱤ ᱜᱤᱫᱽᱨᱟᱹ ᱠᱚᱠᱚ ᱥᱟᱵᱮᱫ ᱠᱚᱣᱟ, ᱠᱤ ᱜᱤᱫᱽᱨᱟᱹ ᱠᱚ ᱪᱚᱠᱞᱮᱴ ᱠᱚᱠᱚ ᱮᱢᱟ ᱠᱚ ᱠᱟᱱᱟ, ᱚᱱᱠᱟᱱ ᱦᱚᱲ ᱡᱩᱫᱤ ᱯᱮ ᱧᱮᱞ ᱧᱟᱢᱮᱫ ᱠᱚᱣᱟ, ᱟᱹᱰᱤ ᱞᱚᱜᱚᱱ ᱫᱷᱟᱨᱟ ᱩᱱᱠᱩ ᱫᱚ ᱛᱚᱞ ᱠᱚᱯᱮ ᱟᱹᱛᱩ ᱨᱮ᱾ ᱡᱩᱫᱤ ᱵᱤᱱ ᱪᱤᱱᱦᱟᱹᱯ ᱦᱚᱲᱮ ᱦᱮᱡ ᱟᱠᱟᱱᱟᱭ ᱢᱤᱫᱴᱟᱝ ᱟᱹᱛᱩ ᱛᱮ ᱟᱨ ᱚᱱᱠᱟᱱ ᱮᱠᱴᱤᱵᱷᱤᱴᱤ ᱫᱮᱠᱷᱟᱭᱮᱫᱼᱟᱭ, ᱜᱤᱫᱽᱨᱟᱹ ᱠᱚ ᱪᱚᱠᱞᱮᱴ ᱮ ᱮᱢᱟ ᱠᱚ ᱠᱟᱱᱟᱭ, ᱜᱤᱫᱽᱨᱟᱹ ᱠᱚᱭ ᱦᱚᱦᱚ ᱟᱠᱚ ᱠᱟᱱᱟᱭ, ᱟᱨ ᱵᱟᱝ ᱴᱟᱹᱝᱠᱤ ᱠᱚᱭ ᱤᱫᱤᱭᱮᱫᱼᱟᱭ, ᱵᱟᱠᱷᱟᱡ ᱡᱟᱦᱟᱱᱟᱜ ᱜᱮ ᱢᱤᱫᱴᱟᱝ ᱦᱟᱱᱟ ᱱᱟᱣᱟ ᱥᱟᱡᱟᱣ ᱞᱟᱹᱭ ᱠᱟᱛᱮᱫ ᱵᱮᱯᱟᱨᱤ ᱞᱟᱹᱭᱚᱜ ᱠᱟᱱᱟᱭ, ᱡᱩᱫᱤ ᱱᱟᱥᱮᱱᱟᱜ ᱦᱚᱸ ᱰᱟᱣᱩᱴ ᱯᱮ ᱵᱩᱡᱷᱟᱹᱣᱮᱫᱼᱟ ᱱᱩᱭ ᱫᱚ ᱯᱷᱨᱚᱰ ᱦᱚᱲ ᱠᱟᱱᱟᱭ, ᱛᱚᱵᱮ ᱫᱚ ᱛᱚᱞᱮ ᱯᱮ᱾ ᱛᱚᱞ ᱠᱟᱛᱮᱫ ᱯᱩᱞᱤᱥ ᱥᱴᱮᱥᱚᱱ ᱯᱷᱳᱱ ᱟᱠᱚ ᱯᱮ, ᱯᱩᱞᱤᱥ ᱤᱫᱤ ᱠᱚᱯᱮ, ᱟᱨ ᱵᱟᱠᱷᱟᱡ ᱫᱚ ᱟᱹᱛᱩ ᱨᱮ ᱛᱚᱞ ᱠᱟᱛᱮᱫ ᱩᱱᱤ ᱫᱚ ᱚᱫᱷᱟᱭ ᱯᱮ, ᱵᱤᱪᱟᱹᱨᱟᱭ ᱯᱮ, ᱚᱠᱚᱭ ᱠᱟᱱᱟᱭ ᱵᱷᱟᱹᱜᱤ ᱴᱷᱤᱠ ᱴᱷᱤᱠᱟᱹᱭ ᱯᱮ, ᱩᱱᱤ ᱫᱚ ᱥᱟᱹᱨᱤᱜᱮ ᱵᱮᱯᱟᱨᱤ ᱠᱟᱱᱟᱭ ᱥᱮ ᱯᱷᱨᱚᱰ ᱵᱟᱞᱟ ᱠᱟᱱᱟᱭ᱾ ᱱᱚᱝᱠᱟᱱ ᱠᱚ ᱟᱹᱰᱤᱜᱟᱱ ᱠᱚ ᱫᱟᱬᱟᱱ ᱠᱟᱱᱟ, ᱟᱨ ᱵᱟᱠᱷᱟᱱ ᱫᱚ ᱡᱷᱚᱛᱚ ᱠᱚ ᱠᱩᱢᱵᱽᱲᱩ ᱪᱟᱵᱟᱭ ᱛᱟᱵᱚᱱᱟ ᱡᱷᱚᱛᱚ ᱫᱷᱚᱱ ᱥᱚᱢᱯᱚᱛᱤ ᱚᱲᱟᱜ ᱠᱷᱚᱡ, ᱵᱟᱵᱚᱱ ᱴᱷᱤᱠᱟᱹ ᱫᱟᱲᱮᱭᱟᱜᱼᱟ᱾ ᱟᱹᱰᱤᱜᱟᱱ ᱠᱚ ᱫᱟᱬᱟᱱ ᱠᱟᱱᱟ, ᱟᱹᱰᱤ ᱴᱮᱠᱱᱤᱠ ᱠᱚ ᱤᱭᱩᱡᱽ ᱮᱫᱼᱟ ᱱᱮᱛᱟᱨ ᱫᱚ᱾ ᱟᱨ ᱚᱲᱟᱜ ᱠᱚᱨᱮ ᱡᱟᱦᱟᱸᱭ ᱠᱚᱯᱮ ᱛᱟᱦᱮᱱ ᱠᱟᱱᱟ, ᱠᱟᱱᱟ᱾ ᱡᱟᱦᱟᱸᱭ ᱠᱚ ᱠᱟᱹᱢᱤ ᱵᱟᱦᱨᱮ ᱵᱚᱱ ᱪᱟᱞᱟᱜ ᱠᱟᱱᱟ, ᱩᱱᱠᱩ ᱢᱟ ᱦᱟᱸᱜ ᱵᱟᱵᱚᱱ ᱴᱷᱤᱠᱟᱹᱭᱮᱫᱼᱟ᱾ ᱚᱲᱟᱜ ᱠᱚᱨᱮ ᱡᱟᱦᱟᱸᱭ ᱠᱚ ᱟᱭᱳ ᱦᱚᱲ ᱠᱚ, ᱵᱤᱴᱤ ᱜᱤᱫᱽᱨᱟᱹ ᱠᱚ, ᱵᱟᱹᱵᱩ ᱜᱤᱫᱽᱨᱟᱹ ᱠᱚ, ᱡᱟᱦᱟᱸᱭ ᱠᱚᱵᱚᱱ ᱛᱟᱦᱮᱱ ᱠᱟᱱᱟ, ᱦᱟᱲᱟᱢ ᱦᱚᱲ ᱠᱚ, ᱛᱚ ᱩᱱᱠᱩ ᱠᱚ ᱴᱷᱤᱠᱟᱹ ᱠᱟᱜ ᱛᱟᱵᱚᱱ ᱯᱮ᱾ ᱴᱟᱴᱠᱟ ᱦᱚᱸ ᱡᱟᱦᱟᱸᱭ ᱦᱤᱡᱩᱜ ᱟᱭ, ᱜᱮᱥ ᱴᱟᱺᱠᱤ ᱠᱚᱭ ᱢᱮᱭᱟᱭ, ᱜᱮᱥ ᱟᱞᱚᱯᱮ ᱮᱢᱟᱭᱟ, ᱟᱨ ᱵᱟᱝ ᱡᱟᱦᱟᱱᱟᱜ ᱜᱮ ᱞᱟᱹᱭᱟᱭ, ᱟᱞᱚᱯᱮ ᱯᱟᱹᱛᱭᱟᱹᱜᱼᱟ᱾ ᱛᱚ ᱚᱱᱮ ᱚᱱᱠᱟ ᱠᱟᱹᱴᱤᱡ ᱥᱟᱵᱫᱷᱟᱱ ᱵᱚᱱ ᱛᱟᱦᱮᱱ ᱢᱟ, ᱟᱨ ᱵᱟᱝᱠᱷᱟᱱ ᱫᱚ ᱟᱵᱚ ᱜᱮᱵᱚᱱ ᱮᱴᱠᱮᱴᱚᱬᱮᱜᱼᱟ, ᱟᱵᱚᱣᱟᱜ ᱥᱚᱢᱯᱚᱛᱤ ᱜᱮ ᱪᱟᱞᱟᱜᱼᱟ᱾ ᱛᱚ ᱱᱚᱣᱟ ᱵᱷᱤᱰᱤᱭᱳ ᱢᱟᱫᱽᱫᱷᱚᱢ ᱛᱮ ᱟᱞᱮ ᱥᱮᱫ ᱨᱮ, ᱟᱞᱮ ᱴᱚᱞᱟ ᱥᱮᱫ ᱨᱮ ᱦᱩᱭ ᱟᱠᱟᱱᱟ, ᱚᱱᱟ ᱠᱷᱟᱹᱛᱤᱨ ᱟᱯᱮ ᱠᱚ ᱱᱚᱣᱟ ᱠᱟᱹᱴᱤᱡ ᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱦᱩᱭ ᱫᱟᱲᱮᱭᱟᱜᱼᱟ ᱛᱮᱦᱮᱧ ᱵᱟᱝ ᱦᱩᱭ ᱟᱠᱟᱱᱟ ᱟᱯᱮ ᱥᱟᱞᱟᱜ, ᱟᱨ ᱠᱤᱪᱷᱩ ᱫᱤᱱ ᱯᱚᱨᱮ ᱟᱯᱮ ᱥᱟᱞᱟᱜ ᱦᱚᱸ ᱦᱩᱭ ᱫᱟᱲᱮᱭᱟᱜᱼᱟ᱾ ᱚᱱᱟ ᱠᱷᱟᱹᱛᱤᱨ ᱠᱟᱹᱴᱤᱡ ᱛᱟᱞᱟᱝ ᱥᱚᱛᱚᱨᱠᱚ ᱯᱮ ᱛᱟᱦᱮᱱ ᱠᱷᱟᱱ ᱫᱚ ᱟᱜᱟᱢ ᱫᱤᱱ ᱨᱮ ᱱᱚᱝᱠᱟᱱ ᱮᱴᱠᱮᱴᱚᱬᱮ ᱵᱟᱭ ᱦᱩᱭᱩᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾